ᱱᱚᱰᱮ ᱵᱟᱲᱟᱭ ᱠᱟᱜ ᱞᱟᱹᱠᱛᱤᱜ ᱠᱟᱱᱟ ᱡᱮ ᱫᱤᱠᱩ ᱦᱚᱲ ᱠᱚ ᱡᱮ ᱦᱤᱞᱳᱜ ᱫᱮᱵᱤ ᱫᱩᱨᱜᱟᱹ ᱟᱵᱚᱣᱟᱜ ᱜᱷᱟᱨᱚᱸᱡᱽ ᱠᱷᱚᱱ ᱠᱤᱱ ᱩᱰᱩᱠ ᱟᱠᱟᱱᱟ, ᱮᱱ ᱦᱤᱞᱳᱜ ᱫᱚ ᱟᱠᱚ ᱛᱟᱞᱟᱨᱮ ᱵᱮᱞ ᱵᱚᱨᱚᱱ ᱠᱚ ᱛᱟᱦᱮᱸ ᱠᱟᱱᱟ᱾ ᱢᱮᱱᱠᱷᱟᱱ ᱥᱟᱹᱨᱤ ᱫᱚ ᱱᱚᱣᱟ ᱠᱟᱱᱟ, ᱟᱵᱚᱭᱤᱡ ᱦᱩᱫᱩᱲ ᱫᱩᱨᱜᱟᱹ ᱮᱱ ᱦᱤᱞᱳᱜ ᱟᱵᱚ ᱥᱟᱱᱛᱟᱲ ᱠᱚ ᱵᱟᱝ ᱠᱚ ᱧᱮᱞ ᱧᱟᱢ ᱞᱮᱫᱮ ᱨᱮ, ᱵᱮᱞ ᱵᱚᱨᱚᱱ ᱦᱤᱞᱳᱜ ᱜᱮ ᱡᱷᱚᱛᱚ ᱪᱮᱞᱟ ᱠᱚᱲᱟ ᱠᱚ ᱟᱨ ᱜᱩᱨᱩ ᱠᱚ ᱫᱤᱥᱚᱢ ᱥᱟᱢᱵᱷᱟᱨ ᱞᱟᱹᱜᱤᱫ ᱠᱚ ᱜᱩᱨᱩ ᱠᱚᱣᱟᱜ ᱨᱟᱪᱟ ᱨᱮᱠᱚ ᱯᱷᱮᱰ ᱮᱱᱟ᱾ ᱟᱨ ᱥᱩᱱᱩᱢ ᱥᱤᱸᱫᱩᱨ ᱠᱚ ᱟᱬᱜᱚ ᱠᱮᱫᱟ᱾ ᱟᱨ ᱮᱱ ᱦᱤᱞᱳᱜ ᱠᱷᱚᱱ ᱜᱮ ᱡᱷᱚᱛᱚ ᱪᱮᱞᱟ ᱠᱚᱲᱟ ᱠᱚ ᱟᱨ ᱜᱩᱨᱩ ᱠᱚ ᱫᱤᱥᱚᱢ ᱥᱟᱸᱜᱷᱟᱨ ᱠᱚ ᱮᱛᱚᱦᱚᱵᱟ᱾ ᱠᱟᱛᱷᱟᱡ ᱥᱟᱸᱜᱷᱟᱨ ᱨᱮ ᱪᱮᱞᱟ ᱠᱚᱲᱟ ᱠᱚ ᱟᱨ ᱜᱩᱨᱩ ᱠᱚ ᱟᱹᱠᱟᱹᱭᱮᱱᱟ ᱠᱚ᱾ ᱛᱟᱲᱟᱢ ᱰᱟᱦᱟᱨ ᱨᱮ ᱟᱭᱢᱟ ᱟᱸᱡᱷᱟᱴ ᱟᱠᱚᱴ ᱟᱞᱚ ᱥᱤᱨᱡᱟᱹᱣᱚᱜ ᱢᱟ, ᱚᱱᱟ ᱞᱮᱠᱟᱛᱮ ᱥᱩᱱᱩᱢ ᱥᱤᱸᱫᱩᱨ ᱠᱚ ᱟᱬᱜᱚᱭᱟ᱾ ᱟᱨ ᱥᱩᱱᱩᱢ ᱥᱤᱸᱫᱩᱨ ᱟᱬᱜᱚ ᱚᱠᱛᱚ ᱨᱮ ᱱᱚᱝᱠᱟ ᱠᱚ ᱨᱟᱹᱲᱟᱜᱼᱟ, ᱚᱱᱟᱜᱮ ᱫᱮᱞᱟ ᱠᱟᱹᱴᱤᱡ ᱵᱚᱱ ᱟᱸᱡᱚᱢ ᱧᱚᱜ ᱞᱮᱜᱮ᱾ ᱦᱟᱭ ᱨᱮ, ᱦᱟᱭ ᱨᱮ, ᱫᱮᱥᱮ ᱜᱚ ᱥᱤᱛᱟᱹᱢᱟᱹᱭ ᱥᱩᱱᱩᱢᱮ ᱥᱤᱸᱫᱩᱨᱩ, ᱫᱮᱥᱮ ᱜᱚ ᱥᱤᱛᱟᱹᱢᱟᱹᱭ ᱱᱟᱭᱱᱚᱢᱚ ᱠᱟᱡᱚᱞ᱾ ᱫᱷᱚᱨᱚᱢᱚ ᱜᱩᱨᱩ ᱢᱟᱦᱟ ᱢᱟᱹᱪᱤ ᱨᱮᱜᱮ ᱫᱩᱲᱩᱵ ᱟᱠᱟᱱᱟ, ᱫᱷᱚᱨᱚᱢᱚ ᱪᱮᱞᱟ ᱢᱟᱭ ᱵᱟᱡ ᱵᱟᱱᱟᱢ ᱟᱠᱟᱱ᱾ ᱦᱟᱭ ᱨᱮ, ᱦᱟᱭ ᱨᱮ, ᱫᱮᱥᱮ ᱜᱳ ᱥᱤᱛᱟᱹᱢ ᱟᱭᱟ ᱥᱩᱱᱩᱢᱮ ᱥᱤᱸᱫᱩᱨᱩ, ᱫᱮᱥᱮ ᱜᱳ ᱥᱤᱛᱟᱹᱢ ᱟᱭ ᱱᱟᱭᱱᱚᱢ ᱠᱟᱡᱚᱞ᱾ ᱫᱷᱚᱨᱚᱢ ᱜᱩᱨᱩ ᱢᱟ ᱢᱟᱹᱪᱤ ᱨᱮᱜᱮ ᱫᱩᱲᱩᱵ ᱟᱠᱟᱱᱟ, ᱫᱷᱚᱨᱚᱢ ᱪᱮᱞᱟ ᱢᱟᱭ ᱵᱟᱡᱽ ᱵᱟᱱᱟᱢ ᱟᱠᱟᱱ᱾ ᱦᱟᱭ ᱨᱮ, ᱦᱟᱭ ᱨᱮ, ᱫᱮᱥᱮ ᱜᱳ ᱥᱤᱛᱟᱹᱢ ᱟᱭ ᱥᱩᱱᱩᱢᱮ ᱥᱤᱸᱫᱩᱨᱩ, ᱫᱮᱥᱮ ᱜᱳ ᱥᱤᱛᱟᱹᱢ ᱟᱭ ᱱᱟᱭᱱᱚᱢ ᱠᱟᱡᱚᱞ᱾ ᱫᱷᱚᱨᱚᱢ ᱜᱩᱨᱩ ᱢᱟ ᱢᱟᱹᱪᱤ ᱨᱮᱜᱮ ᱫᱩᱲᱩᱵ ᱟᱠᱟᱱᱟ, ᱫᱷᱚᱨᱚᱢ ᱪᱮᱞᱟ ᱢᱟᱭ ᱵᱟᱡᱽ ᱵᱟᱱᱟᱢ ᱟᱠᱟᱱ᱾